ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱨᱚᱢ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱨᱚᱢ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱠᱟᱨᱟᱢ ᱟᱠᱟᱫ ᱰᱟᱹᱨᱤ ᱦᱚ, ᱪᱤᱠᱟᱹᱛᱮ ᱯᱮ ᱟᱹᱜᱩ ᱠᱮᱫᱟ ᱠᱟᱨᱟᱢ ᱟᱠᱟᱫ ᱰᱟᱹᱨᱤ ᱦᱚ, ᱪᱤᱠᱟᱹᱛᱮ ᱯᱮ ᱟᱹᱜᱩ ᱠᱮᱫᱟ ᱰᱟᱹᱞᱤ ᱯᱮᱨᱮᱡ ᱵᱟᱦᱟ, ᱪᱤᱠᱟᱹᱛᱮ ᱯᱮ ᱟᱹᱜᱩ ᱠᱮᱫᱟ ᱰᱟᱹᱨᱤ ᱯᱮᱨᱮᱡ ᱵᱟᱦᱟ᱾ ᱛᱟᱦᱟᱸ ᱨᱮ ᱛᱟ ᱟᱹᱜᱩ ᱠᱮᱫᱟ ᱥᱮᱨᱮᱧ ᱵᱟᱦᱟ᱾ ᱥᱤᱫᱤ ᱠᱟᱛᱮ ᱞᱮ ᱟᱹᱜᱩ ᱠᱮᱫᱟ ᱰᱟᱹᱞᱤ ᱯᱮᱨᱮᱡ ᱵᱟᱦᱟ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱱᱟ ᱱᱟᱱᱟ ᱦᱚ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱤᱡᱚᱭ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱞᱮᱱᱮᱜᱮᱢ ᱵᱷᱟᱨᱚᱛ ᱥᱟᱸᱜᱷᱟᱨ ᱢᱮᱱᱮᱫ ᱮᱠᱥᱮᱥᱮᱵᱚᱞ ᱤᱱᱰᱤᱭᱟ ᱠᱟᱹᱢᱤᱦᱚᱨᱟ ᱨᱮᱭᱟᱜ ᱛᱮᱦᱮᱧ ᱫᱚ ᱟᱨᱮᱭᱟᱜ ᱥᱮᱨᱢᱟ ᱯᱩᱨᱟᱹᱣ ᱫᱤᱱ ᱠᱟᱱᱟ᱾ ᱧᱩᱢ ᱧᱟᱢ ᱫᱟᱲᱮᱱ ᱦᱚᱲ ᱠᱚᱣᱟᱜ ᱥᱩᱜᱟᱹᱢ ᱟᱨ ᱥᱮᱱᱮᱞᱮᱫ ᱵᱷᱟᱨᱚᱛ ᱵᱮᱱᱟᱣ ᱨᱟᱠᱟᱵ ᱞᱟᱹᱜᱤᱫ ᱜᱮ ᱱᱚᱣᱟ ᱠᱩᱨᱩᱢᱩᱴᱩ ᱫᱚ ᱩᱨᱟᱢ ᱟᱠᱟᱱᱟ᱾ ᱫᱤᱵᱽᱭᱟᱝᱜᱚ ᱦᱚᱲ ᱠᱚᱣᱟᱜ ᱞᱟᱹᱠᱛᱤ ᱨᱮ ᱟᱨ ᱩᱱᱠᱩᱣᱟᱜ ᱟᱹᱭᱫᱟᱹᱨᱤ ᱨᱩᱠᱷᱤᱭᱟᱹᱭ ᱵᱟᱵᱚᱛ ᱨᱮ ᱟᱣᱫᱷᱟᱱ ᱵᱟᱲᱦᱟᱣ ᱥᱟᱶ ᱥᱟᱶᱛᱮ ᱜᱚᱲᱦᱚᱱᱠᱤᱭᱟᱹ ᱩᱛᱱᱟᱹᱣ, ᱱᱟᱯᱟᱭ ᱥᱟᱜᱟᱲᱚᱢ ᱵᱮᱵᱚᱥᱛᱟ ᱟᱨ ᱥᱟᱫᱷᱟᱨᱚᱱ ᱟᱣᱛᱟᱱ ᱢᱚᱡᱽ ᱛᱮ ᱵᱮᱱᱟᱣ ᱨᱟᱠᱟᱵ ᱜᱮ ᱱᱚᱣᱟ ᱠᱟᱹᱢᱤᱦᱚᱨᱟ ᱨᱮᱭᱟᱜ ᱟᱥᱚᱞ ᱩᱛᱟᱹᱨ ᱡᱚᱥ ᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮ ᱫᱤᱵᱽᱭᱟᱝᱜᱚ ᱦᱚᱲ ᱠᱚ ᱠᱷᱮᱢᱚᱛᱟ ᱦᱟᱹᱴᱤᱧ ᱟᱠᱚ ᱟᱨ ᱧᱩᱢᱟᱱᱟᱜ ᱮᱱᱮᱢ ᱠᱷᱟᱹᱛᱤᱨ ᱡᱟᱹᱛᱤᱭᱟᱹ ᱥᱤᱨᱯᱟᱹᱭ ᱮᱢ ᱪᱟᱞ ᱟᱠᱟᱣᱟᱫ ᱠᱚᱣᱟ᱾ ᱱᱚᱣᱟ ᱟᱠᱷᱲᱟ ᱨᱮ ᱨᱟᱥᱴᱨᱚᱯᱚᱛᱤ ᱢᱟᱱᱚᱛᱤᱭᱟᱹ ᱢᱩᱨᱢᱩ ᱫᱚᱭ ᱢᱮᱱ ᱟᱠᱟᱫᱟ, ᱡᱟᱹᱛᱤᱭᱟᱹ ᱥᱤᱨᱚᱯᱟ ᱡᱤᱛᱠᱟᱹᱨᱤᱭᱟᱹ ᱠᱚᱫᱚ ᱥᱚᱢᱟᱡᱽ ᱨᱮ ᱧᱩᱢᱟᱱᱟᱜ ᱠᱟᱹᱢᱤ ᱠᱚ ᱛᱷᱟᱯᱚᱱ ᱟᱠᱟᱫᱟ᱾ ᱨᱟᱥᱴᱨᱚᱯᱚᱛᱤ ᱟᱨᱦᱚᱸᱭ ᱢᱮᱱ ᱟᱠᱟᱫᱟ, ᱫᱤᱥᱚᱢ ᱨᱮᱱ ᱫᱤᱵᱽᱭᱟᱝᱜᱚ ᱠᱚ ᱞᱟᱹᱜᱤᱫ ᱱᱚᱣᱟ ᱥᱤᱨᱯᱟᱹ ᱫᱚ ᱟᱭᱢᱟ ᱥᱮᱫ ᱛᱮ ᱩᱫᱽᱜᱟᱹᱣ ᱟᱨ ᱩᱥᱠᱩᱨ ᱫᱟᱲᱮᱭ ᱮᱢᱟ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱪᱚᱱᱰᱤᱜᱚᱲ ᱨᱮ ᱡᱟᱹᱛᱤ ᱥᱟᱢᱟᱝ ᱨᱮ ᱯᱮᱭᱟ ᱱᱟᱣᱟ ᱯᱷᱳᱡᱽᱫᱟᱨᱤ ᱟᱹᱱ ᱱᱟᱯᱟᱭ ᱛᱮᱭ ᱞᱟᱹᱜᱩ ᱟᱠᱟᱫᱟ᱾ ᱢᱟᱱᱚᱛᱟᱱ ᱢᱳᱫᱤ ᱫᱚ ᱵᱷᱟᱨᱚᱛᱤᱭᱚ ᱱᱭᱟᱭ ᱥᱚᱝᱦᱤᱛᱟ, ᱵᱷᱟᱨᱚᱛᱤᱭᱚ ᱱᱟᱜᱟᱨᱤᱭᱟᱹ ᱫᱚᱜ ᱫᱟᱨᱟᱢ ᱥᱚᱝᱦᱤᱛᱟ ᱟᱨ ᱥᱟᱹᱠᱷᱤ ᱟᱣᱫᱷᱟᱱ ᱱᱮᱭᱟᱢᱮ ᱥᱟᱢᱟᱝ ᱟᱠᱟᱫᱟ᱾ ᱱᱟᱦᱟᱜ ᱥᱚᱢᱟᱡᱽ ᱨᱮᱭᱟᱜ ᱞᱟᱹᱠᱛᱤ ᱞᱮᱠᱟᱛᱮ ᱫᱤᱥᱚᱢ ᱨᱮᱭᱟᱜ ᱵᱤᱪᱟᱹᱨ ᱵᱮᱵᱚᱥᱛᱷᱟ ᱟᱨᱦᱚᱸ ᱯᱷᱟᱹᱨᱭᱟᱹ, ᱠᱟᱢᱜᱟᱨ ᱟᱨ ᱢᱟᱱᱟᱣ ᱞᱮᱠ ᱞᱮᱠᱟᱛᱮ ᱛᱚᱸᱜᱮ ᱥᱮᱨᱢᱟ ᱨᱮᱭᱟᱜ 1 ᱡᱩᱞᱟᱭ ᱠᱷᱚᱱ ᱱᱟᱣᱟ ᱯᱷᱳᱡᱽᱫᱟᱨᱤ ᱟᱹᱱ ᱠᱚ ᱜᱚᱴᱟ ᱫᱤᱥᱚᱢ ᱨᱮ ᱞᱟᱹᱜᱩ ᱟᱠᱟᱱᱟ᱾ ᱵᱟᱝᱞᱟᱫᱮᱥ ᱨᱮᱭᱟᱜ ᱜᱷᱚᱴᱚᱱᱟ ᱨᱮ ᱡᱟᱹᱱᱟᱹᱛᱤᱭᱟᱹᱨᱤ ᱢᱟᱱᱣᱟ ᱟᱹᱭᱫᱟᱹᱨᱤ ᱜᱟᱶᱛᱟ ᱠᱚᱣᱟᱜ ᱜᱚᱲᱚ ᱵᱤᱡᱮᱯᱤ ᱠᱷᱚᱡ ᱟᱠᱟᱫᱟ᱾ ᱛᱮᱦᱮᱧ ᱠᱳᱞᱠᱟᱛᱟ ᱨᱮ ᱯᱚᱱᱚᱛ ᱵᱤᱫᱷᱟᱱ ᱥᱚᱵᱷᱟ ᱵᱟᱦᱨᱮ ᱨᱮ ᱵᱤᱨᱩᱫᱟᱹᱦᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱞᱟᱹᱞᱤᱥ ᱟᱠᱟᱫᱟ, ᱜᱨᱮᱯᱛᱟᱨ ᱟᱠᱟᱫᱮ ᱥᱚᱱᱱᱟᱥᱤ ᱨᱮᱱ ᱟᱹᱭᱤᱱᱡᱤᱵᱤ ᱠᱚ ᱩᱯᱚᱨ ᱛᱮ ᱦᱟᱢᱞᱟ ᱦᱩᱭᱩᱜ ᱠᱟᱱᱟ ᱟᱨ ᱩᱱᱠᱩ ᱵᱤᱨᱩᱫᱷ ᱛᱮ ᱮᱲᱮ ᱢᱟᱢᱞᱟ ᱠᱚ ᱞᱟᱫᱮ ᱟᱠᱚ ᱠᱟᱱᱟ᱾ ᱩᱱᱤ ᱫᱚᱭ ᱢᱮᱱ ᱟᱠᱟᱫᱟ, ᱵᱟᱝᱞᱟᱫᱮᱥ ᱜᱷᱚᱴᱚᱱᱟ ᱵᱤᱨᱩᱫᱷ ᱛᱮ ᱞᱟᱲᱟᱣᱱᱟ ᱛᱟᱹᱯᱤᱥ ᱦᱩᱭᱩᱜᱼᱟ᱾ ᱵᱷᱟᱨᱚᱛ ᱟᱨ ᱪᱤᱱ ᱛᱟᱞᱟ ᱨᱮᱭᱟᱜ ᱥᱟᱹᱜᱟᱹᱭ ᱩᱛᱱᱟᱹᱣ ᱞᱟᱹᱜᱤᱫ ᱛᱮ ᱥᱤᱢᱟᱹ ᱱᱟᱠᱷᱟ ᱮᱞᱟᱠᱟ ᱨᱮ ᱥᱟᱱᱛᱤ ᱟᱨ ᱛᱷᱤᱛᱤ ᱵᱟᱹᱡᱟᱹᱭ ᱫᱚᱦᱚ ᱫᱚ ᱟᱹᱰᱤ ᱜᱮ ᱡᱟᱹᱨᱩᱲ ᱠᱟᱱᱟ ᱢᱮᱱᱛᱮ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱮ ᱢᱮᱱ ᱟᱠᱟᱫᱟ᱾ ᱵᱟᱱᱟᱨ ᱫᱤᱥᱚᱢ ᱨᱮᱭᱟᱜ ᱥᱟᱹᱜᱟᱹᱭ ᱵᱟᱵᱚᱛ ᱨᱮ ᱦᱟᱞᱮᱱᱟᱜ ᱯᱚᱨᱤᱥᱛᱷᱤᱛᱤ ᱪᱮᱛᱟᱱ ᱨᱮ ᱛᱮᱦᱮᱧ ᱞᱳᱠᱥᱚᱵᱷᱟ ᱨᱮ ᱢᱤᱫ ᱵᱟᱭᱟᱱ ᱨᱮ ᱢᱚᱱᱛᱨᱤ ᱢᱮᱱ ᱠᱮᱫᱟ ᱡᱮ ᱥᱤᱢᱟᱹ ᱱᱟᱠᱷᱟ ᱮᱞᱟᱠᱟ ᱨᱮ ᱞᱚᱞᱚ ᱚᱵᱚᱥᱛᱟ ᱨᱮᱭᱟᱲ ᱞᱟᱹᱜᱤᱫ ᱛᱮ ᱟᱨ ᱠᱟᱹᱢᱤ ᱦᱚᱨᱟ ᱠᱚ ᱱᱤᱭᱟᱹᱛᱮ ᱫᱟᱨᱟᱠᱟᱱ ᱫᱤᱱ ᱨᱮ ᱵᱟᱱᱟᱨ ᱫᱤᱥᱚᱢ ᱠᱤᱱ ᱢᱩᱫᱽᱨᱮ ᱫᱩᱯᱲᱩᱵ ᱠᱚ ᱦᱩᱭᱩᱜ ᱞᱮᱠ ᱠᱟᱱᱟ᱾ ᱠᱮᱱᱫᱨᱚ ᱟᱨ ᱯᱚᱱᱚᱛ ᱥᱚᱨᱠᱟᱨ ᱢᱩᱫᱽᱨᱮ ᱢᱟᱥᱩᱞ ᱨᱟᱡᱚᱥᱥᱚ ᱦᱟᱯᱟᱴᱤᱧ ᱨᱮᱭᱟᱜ ᱦᱟᱨ ᱥᱟᱶᱛᱮ ᱡᱩᱫᱟᱹ ᱡᱩᱫᱟᱹ ᱦᱩᱸᱰᱟᱹ ᱟᱨ ᱯᱚᱱᱚᱛ ᱨᱮᱭᱟᱜ ᱫᱟᱨᱟᱠᱟᱱ ᱠᱟᱹᱣᱰᱤ ᱠᱟᱹᱢᱤᱦᱚᱨᱟ ᱟᱨ ᱩᱛᱱᱟᱹᱣ ᱵᱟᱵᱚᱛ ᱛᱮᱱᱟᱜ ᱧᱩᱢᱟᱱᱟᱜ ᱵᱤᱥᱚᱭ ᱠᱚ ᱟᱱᱛᱮ ᱜᱟᱞᱢᱟᱨᱟᱣ ᱞᱟᱹᱜᱤᱫ ᱛᱮ ᱠᱮᱱᱫᱨᱚ ᱨᱮᱭᱟᱜ 16 ᱠᱟᱹᱣᱰᱤ ᱠᱚᱢᱤᱥᱚᱱ ᱨᱮᱱ ᱥᱚᱦᱮᱫ ᱠᱚ ᱥᱟᱶᱛᱮ ᱯᱚᱱᱚᱛ ᱥᱚᱨᱠᱟᱨᱮ ᱫᱩᱲᱩᱵ ᱧᱟᱯᱟᱢ ᱟᱠᱟᱱᱟ᱾ ᱱᱚᱵᱟᱱᱱᱚ ᱥᱚᱵᱷᱟ ᱚᱲᱟᱜ ᱨᱮ ᱱᱚᱣᱟᱴᱟᱜ ᱫᱩᱯᱲᱩᱵ ᱨᱮ ᱠᱚᱢᱤᱥᱚᱱ ᱨᱮᱱ ᱪᱮᱭᱟᱨᱢᱮᱱ ᱥᱟᱶᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱪᱷᱟᱰᱟ ᱦᱚᱸ ᱥᱤᱨᱟᱹ ᱥᱚᱪᱤᱵᱽ, ᱠᱟᱹᱣᱰᱤ ᱢᱚᱱᱛᱨᱤ, ᱯᱚᱱᱚᱛ ᱯᱩᱞᱤᱥ ᱨᱮᱱ ᱰᱤᱡᱤ ᱟᱨ ᱮᱴᱟᱜ ᱫᱚᱯᱛᱚᱨ ᱨᱮᱱ ᱢᱚᱱᱛᱨᱤ ᱠᱚᱦᱚᱸ ᱥᱮᱴᱮᱨ ᱢᱮᱱᱟᱜ ᱠᱚᱣᱟ᱾ ᱰᱤᱵᱷᱤᱥᱤ ᱨᱮᱞ ᱥᱟᱶᱛᱮ ᱡᱩᱫᱟᱹ ᱡᱩᱫᱟᱹ ᱠᱮᱱᱫᱨᱤᱭᱚ ᱜᱟᱶᱛᱟᱣᱟᱜ ᱵᱮᱜᱚᱯᱚᱲᱚᱜ ᱠᱟᱨᱚᱱᱟᱜ ᱛᱮ ᱯᱚᱱᱚᱛ ᱨᱮ ᱠᱚᱢ ᱠᱟᱛᱮ 10 ᱞᱟᱠᱷ ᱜᱷᱟᱨᱚᱸᱡᱽ ᱨᱮᱱ ᱦᱚᱲ ᱠᱚ ᱡᱚᱞ ᱡᱤᱵᱚᱱ ᱢᱤᱥᱚᱱ ᱯᱟᱱᱛᱷᱟ ᱨᱮᱭᱟᱜ ᱚᱲᱟᱜ ᱚᱲᱟᱜ ᱧᱩᱭ ᱫᱟᱜ ᱯᱚᱨᱤᱥᱮᱵᱟ ᱠᱷᱚᱱ ᱠᱚ ᱵᱚᱧᱪᱤᱛᱚᱜ ᱠᱟᱱᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱞᱤᱥ ᱟᱠᱟᱫᱟ᱾ ᱩᱱᱤ ᱫᱚ ᱩᱥᱟᱹᱨᱟ ᱚᱱᱟ ᱜᱟᱶᱛᱟ ᱨᱮᱱ ᱠᱚ ᱥᱟᱶᱛᱮ ᱫᱩᱲᱩᱵ ᱧᱟᱯᱟᱢ ᱠᱟᱛᱮ ᱟᱱᱟᱴ ᱥᱚᱞᱦᱮ ᱨᱮ ᱩᱱᱤ ᱫᱚ ᱥᱤᱨᱟᱹ ᱥᱚᱪᱤᱵᱽ ᱢᱚᱱᱳᱡᱽ ᱯᱟᱱᱛᱮ ᱦᱩᱠᱩᱢ ᱟᱠᱟᱣᱟᱫᱮᱭᱟ᱾ ᱵᱮᱼᱟᱹᱱ ᱦᱚᱨᱟᱛᱮ ᱨᱮᱭᱟᱲ ᱚᱲᱟᱜ ᱨᱮ ᱟᱹᱞᱩ ᱢᱚᱡᱩᱫ ᱫᱚᱦᱚᱭ ᱨᱮ ᱟᱹᱞᱩ ᱵᱮᱯᱟᱨᱤ ᱜᱟᱶᱛᱟ ᱠᱚᱫᱚ ᱠᱟᱹᱢᱤ ᱛᱷᱩᱠᱩᱢ ᱫᱚᱦᱚ ᱠᱟᱛᱮ ᱥᱚᱨᱠᱟᱨ ᱢᱩᱥᱠᱤᱞ ᱨᱮ ᱫᱚᱦᱚᱭ ᱢᱮᱱ ᱮᱫᱟ ᱢᱮᱱᱛᱮ ᱠᱨᱤᱥᱤ ᱟᱹᱱᱟᱹᱠᱷᱟᱹᱨᱤᱧ ᱢᱚᱱᱛᱨᱤ ᱢᱟᱱᱚᱛᱟᱱ ᱵᱮᱪᱟᱨᱟᱢ ᱢᱟᱱᱱᱟᱭ ᱞᱟᱹᱞᱤᱥ ᱟᱠᱟᱫᱟ᱾ ᱦᱚᱞᱟᱱᱚᱜ ᱟᱹᱞᱩ ᱵᱮᱯᱟᱨᱤ ᱠᱚ ᱥᱟᱶᱛᱮ ᱫᱩᱲᱩᱵ ᱧᱟᱯᱟᱢ ᱠᱟᱛᱮ ᱨᱮᱦᱚᱸ ᱡᱟᱦᱟᱱᱟᱜ ᱥᱚᱞᱦᱮ ᱵᱟᱝ ᱦᱩᱭ ᱟᱠᱟᱱ ᱠᱷᱟᱹᱛᱤᱨ ᱛᱮ ᱢᱚᱱᱛᱨᱤ ᱫᱚ ᱵᱮᱯᱟᱨᱤ ᱠᱚᱜᱮᱭ ᱫᱩᱥᱤ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱚᱠᱟ ᱥᱚᱨᱮᱱ ᱟᱨ ᱥᱚᱨᱚᱵᱷᱤ ᱥᱚᱨᱮᱱ᱾ ᱢᱚᱫᱚᱱ ᱢᱳᱦᱚᱱ ᱥᱚᱨᱮᱱᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱮᱱᱚᱠᱟ ᱥᱚᱨᱮᱱ ᱟᱨ ᱥᱳᱨᱚᱵᱷᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱤᱭᱩ ᱤᱱᱰᱤᱭᱟ ᱭᱚᱝ ᱤᱱᱰᱤᱭᱟ ᱵᱟᱵᱚᱫ ᱛᱮ ᱛᱷᱩᱛᱤ, ᱛᱷᱩᱛᱤᱭᱮᱫᱟᱭ ᱫᱮᱵᱟᱥᱤᱥ ᱢᱩᱨᱢᱩ᱾ ᱱᱟᱦᱟᱜ ᱵᱷᱟᱨᱚᱛ ᱫᱤᱥᱚᱢ ᱫᱚ ᱵᱟᱝ ᱵᱟᱝ ᱛᱮ 125 ᱠᱳᱴᱤ ᱫᱤᱥᱩᱣᱟᱹ ᱠᱚᱣᱟᱜ ᱫᱤᱥᱚᱢ ᱠᱟᱱᱟ᱾ ᱱᱚᱣᱟ ᱫᱤᱥᱚᱢ ᱨᱮ ᱟᱹᱰᱤ ᱟᱭᱢᱟ ᱡᱟᱹᱛ, ᱯᱟᱹᱨᱤᱥ ᱟᱨ ᱫᱷᱚᱨᱚᱢ ᱨᱮᱱ ᱢᱟᱹᱱᱢᱤ ᱠᱚ ᱜᱤᱨᱟᱹᱵᱟᱥ ᱟᱠᱟᱫᱟ᱾ ᱟᱨ ᱡᱷᱚᱛᱚ ᱢᱟᱹᱱᱢᱤ ᱜᱮ ᱢᱤᱫ ᱫᱩᱞᱟᱹᱲ ᱱᱟᱹᱲᱤ ᱛᱮ ᱛᱚᱞ ᱫᱚᱦᱚ ᱟᱠᱟᱫ ᱠᱚᱣᱟᱭ ᱱᱚᱣᱟ ᱵᱷᱟᱨᱚᱛ ᱫᱤᱥᱚᱢ᱾ ᱱᱚᱣᱟ ᱜᱮ ᱵᱷᱟᱨᱚᱛ ᱫᱤᱥᱚᱢ ᱨᱮᱱᱟᱜ ᱢᱤᱫ ᱢᱟᱨᱟᱝ ᱜᱩᱱ ᱫᱚ᱾ ᱱᱤᱛᱚᱜ ᱡᱩᱣᱟᱹᱱ ᱵᱷᱟᱨᱚᱛ ᱨᱮᱱᱟᱜ ᱠᱟᱛᱷᱟ ᱢᱮᱱ ᱞᱮᱠᱷᱟᱱ ᱜᱮ ᱥᱟᱢᱤ ᱵᱤᱵᱮᱠᱟᱱᱚᱱᱫᱚ ᱟᱜ ᱠᱟᱛᱷᱟ ᱟᱡ ᱛᱮᱜᱮ ᱦᱮᱡ ᱜᱚᱫᱚᱜᱼᱟ᱾ ᱠᱩᱠᱞᱤ ᱥᱮᱴᱮᱨ ᱫᱟᱲᱮᱭᱟᱜᱼᱟ, ᱡᱩᱣᱟᱹᱱ ᱠᱷᱟᱱ ᱜᱮ ᱪᱮᱫᱟᱜ ᱵᱤᱵᱮᱠᱟᱱᱚᱱᱫᱚ? ᱱᱚᱣᱟ ᱨᱮᱱᱟᱜ ᱡᱚᱛᱷᱟᱛ ᱫᱚ ᱚᱠᱟᱨᱮ? ᱱᱚᱣᱟ ᱵᱟᱠᱷᱨᱟ ᱛᱮ ᱢᱮᱱ ᱜᱟᱱᱚᱜᱼᱟ, ᱤᱝᱨᱮᱡᱤ ᱥᱟᱶᱦᱮᱫ ᱪᱟᱨᱪᱟᱣ ᱨᱮ ᱡᱮᱞᱮᱠᱟ ᱥᱮᱠᱥᱯᱤᱭᱟᱨ, ᱵᱟᱝᱞᱟ ᱨᱮ ᱡᱮᱞᱮᱠᱟ ᱨᱚᱵᱤᱱᱫᱨᱚᱱᱟᱛᱷ, ᱥᱟᱶᱛᱟ ᱟᱹᱨᱤ ᱞᱟᱲᱟᱣᱱᱟ ᱨᱮ ᱡᱮᱞᱮᱠᱟ ᱢᱟᱨᱠᱥ, ᱞᱮᱱᱤᱱ, ᱵᱷᱟᱨᱚᱛ ᱨᱮᱱᱟᱜ ᱯᱷᱩᱨᱜᱟᱹᱞ ᱨᱮ ᱡᱮᱞᱮᱠᱟ ᱜᱟᱱᱫᱷᱤᱡᱤ ᱟᱨ ᱱᱮᱛᱟᱡᱤ, ᱚᱱᱠᱟᱜᱮ ᱡᱩᱣᱟᱹᱱ ᱯᱤᱲᱦᱤ ᱠᱚᱣᱟᱜ ᱠᱟᱛᱷᱟ ᱢᱮᱱ ᱞᱮᱠᱷᱟᱱ ᱜᱮ ᱵᱤᱵᱮᱠᱟᱱᱚᱱᱫᱚ ᱟᱜ ᱠᱟᱛᱷᱟ ᱦᱮᱡ ᱜᱚᱫᱚᱜ ᱜᱮᱭᱟ᱾ ᱡᱩᱣᱟᱹᱱ ᱠᱷᱟᱱ ᱜᱮ ᱵᱤᱵᱮᱠᱟᱱᱚᱱᱫᱚ, ᱵᱤᱵᱮᱠᱟᱱᱚᱱᱫᱚ ᱢᱟᱱᱮ ᱜᱮ ᱵᱷᱟᱨᱚᱛ᱾ ᱤᱱᱟᱹᱛᱮ ᱨᱚᱵᱤᱱᱫᱨᱚᱱᱟᱛᱷ ᱱᱚᱣᱟ ᱞᱚᱞᱟᱭ ᱢᱮᱛᱟᱫᱮ ᱛᱟᱦᱮᱸᱫ, "If you want to know India, read Vivekananda." ᱢᱮᱱᱮᱫ, ᱵᱷᱟᱨᱚᱛ ᱨᱮᱱᱟᱜ ᱠᱟᱛᱷᱟ ᱵᱟᱲᱟᱭ ᱞᱟᱹᱜᱤᱫ ᱠᱷᱟᱱᱮᱢ ᱵᱤᱵᱮᱠᱟᱱᱚᱱᱫᱚ ᱟᱜ ᱠᱟᱛᱷᱟ ᱯᱟᱲᱦᱟᱣ ᱦᱩᱭᱩᱜ ᱛᱟᱢᱟ᱾ ᱟᱵᱟᱨ 12ᱭ ᱡᱟᱱᱩᱣᱟᱨᱤ ᱢᱟᱱᱮ ᱜᱮ ᱵᱤᱵᱮᱠᱟᱱᱚᱱᱫᱚ᱾ ᱤᱱᱟᱹᱛᱮ ᱡᱟᱣ ᱥᱮᱨᱢᱟ ᱞᱮᱠᱟᱜᱮ ᱛᱮᱦᱮᱧ ᱫᱚ ᱵᱷᱟᱨᱚᱛ ᱡᱟᱠᱟᱛ ᱡᱟᱹᱛᱤᱭᱟᱹᱨᱤ ᱡᱩᱣᱟᱹᱱ ᱢᱟᱦᱟ ᱞᱮᱠᱟᱛᱮ ᱢᱟᱱᱟᱣ ᱦᱩᱭᱩᱜ ᱠᱟᱱᱟ᱾ 1984 ᱥᱟᱞ ᱨᱮ ᱵᱷᱟᱨᱚᱛ ᱥᱚᱨᱠᱟᱨ ᱴᱷᱟᱲᱚ ᱜᱚᱴᱟ ᱞᱮᱫᱟᱭ ᱡᱮ 1985 ᱥᱟᱞ ᱠᱷᱚᱱ ᱜᱮ ᱡᱟᱣ ᱥᱮᱨᱢᱟ ᱵᱤᱵᱮᱠᱟᱱᱚᱱᱫᱚ ᱟᱜ ᱡᱟᱱᱟᱢ ᱢᱟᱦᱟ ᱫᱚ ᱡᱟᱹᱛᱤᱭᱟᱹᱨᱤ ᱡᱩᱣᱟᱹᱱ ᱢᱟᱦᱟ ᱞᱮᱠᱟᱛᱮ ᱢᱟᱱᱟᱣ ᱤᱫᱤᱜᱼᱟ᱾ ᱫᱤᱥᱚᱢ ᱨᱮᱱᱟᱜ ᱥᱟᱱᱟᱢ ᱞᱮᱠᱟᱱᱟᱜ ᱩᱛᱱᱟᱹᱣ ᱞᱟᱹᱜᱤᱫ ᱵᱤᱵᱮᱠᱟᱱᱚᱱᱫᱚ ᱫᱚ ᱥᱟᱱᱟᱢ ᱡᱩᱣᱟᱹᱱ ᱠᱚᱣᱟᱜ ᱫᱟᱲᱮ ᱨᱮᱜᱮ ᱯᱟᱹᱛᱭᱟᱹᱣ ᱮ ᱫᱚᱦᱚ ᱟᱠᱟᱫᱟᱭ᱾ ᱥᱟᱢᱟᱱᱚᱢ ᱵᱷᱟᱨᱚᱛ ᱫᱤᱥᱚᱢ ᱛᱮᱭᱟᱨ ᱨᱮᱱᱟᱜ ᱟᱸᱜᱤᱵᱷᱟᱨ ᱫᱚ ᱡᱟᱦᱟᱸᱭ ᱵᱩᱫ ᱟᱹᱠᱤᱞᱟᱱ ᱯᱟᱹᱰᱩ ᱯᱩᱨᱩᱫᱷᱩᱞ ᱠᱚᱴᱷᱮᱱ ᱫᱚ ᱵᱟᱝ, ᱠᱤᱥᱟᱹᱬ ᱠᱚᱴᱷᱮᱱ ᱦᱚᱸ ᱵᱟᱝ, ᱮᱠᱟᱞ ᱟᱹᱱᱟᱹᱲᱤ ᱡᱷᱟᱢᱟᱴ ᱡᱩᱣᱟᱹᱱ ᱠᱚᱴᱷᱮᱱ, ᱡᱟᱦᱟᱸᱭᱟᱜ ᱟᱡᱚᱫᱤᱭᱟᱹ ᱞᱮᱠᱟ ᱚᱥᱟᱨ ᱠᱚᱲᱟᱢ, ᱨᱟᱭᱠᱟ ᱵᱩᱨᱩ ᱞᱮᱠᱟ ᱡᱟᱦᱟᱸᱭᱟᱜ ᱵᱚᱦᱚᱜ ᱱᱤᱛ ᱦᱚᱸ ᱩᱥᱩᱞ ᱢᱮᱱᱟᱜ, ᱚᱱᱠᱟᱱ ᱡᱩᱣᱟᱹᱱ ᱠᱚᱣᱟᱜ ᱛᱤᱨᱮ᱾ ᱫᱤᱥᱚᱢ ᱨᱮᱱᱟᱜ ᱵᱷᱟᱹᱞᱟᱹᱭ ᱠᱟᱹᱢᱤ ᱨᱮ ᱡᱚᱦᱚᱲ ᱞᱟᱹᱜᱤᱫ ᱞᱟᱹᱠᱛᱤ ᱠᱟᱱᱟ ᱫᱤᱥᱚᱢ ᱫᱩᱞᱟᱹᱲ᱾ ᱤᱝᱨᱮᱡᱽ ᱠᱚᱵᱤ ᱵᱟᱭᱨᱚᱱᱟᱜ ᱠᱟᱛᱷᱟ ᱞᱮᱠᱟᱛᱮ ᱢᱮᱱ ᱜᱟᱱᱚᱜᱼᱟ, "He who loves not his country can love nothing." ᱢᱮᱱᱮᱫ, ᱡᱟᱦᱟᱸᱭ ᱟᱭᱟᱜ ᱫᱤᱥᱚᱢ ᱵᱟᱭ ᱫᱩᱞᱟᱹᱲᱟᱭ, ᱩᱱᱤ ᱮᱴᱟᱜ ᱡᱟᱦᱟᱱᱟᱜ ᱫᱚ ᱵᱟᱭ ᱫᱩᱞᱟᱹᱲ ᱫᱟᱲᱮᱭᱟᱜᱼᱟ᱾ ᱫᱤᱥᱚᱢ ᱫᱩᱞᱟᱹᱲ ᱥᱟᱞᱟᱜ ᱫᱤᱥᱚᱢ ᱨᱮᱱᱟᱜ ᱡᱟᱹᱛᱤᱭᱟᱹᱨᱤ ᱩᱛᱱᱟᱹᱣ ᱨᱮᱱᱟᱜ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱤᱱᱟᱹᱛᱮ ᱵᱤᱵᱮᱠᱟᱱᱚᱱᱫᱚ ᱢᱮᱱ ᱞᱮᱫᱟᱭ, "ᱫᱤᱥᱚᱢ ᱫᱚᱨᱚᱫᱤᱭᱟᱹᱜ ᱢᱮ, ᱟᱢᱟᱜ ᱡᱟᱱᱟᱢ ᱫᱤᱥᱚᱢ ᱟᱢᱟᱜ ᱡᱤᱣᱤ ᱞᱮᱠᱟ ᱫᱩᱞᱟᱹᱲᱟᱜ ᱢᱮ᱾" ᱡᱟᱦᱟᱸ ᱫᱤᱥᱚᱢ ᱨᱮ ᱟᱢᱮᱢ ᱡᱟᱱᱟᱢ ᱟᱠᱟᱱᱟ, ᱡᱟᱦᱟᱸ ᱫᱤᱥᱚᱢ ᱨᱮᱱᱟᱜ ᱚᱛ ᱦᱟᱥᱟ ᱨᱮᱱᱟᱜ ᱥᱚᱸᱫᱷᱟᱲ ᱥᱚ ᱟᱢᱟᱜ ᱦᱚᱲᱢᱚ ᱨᱮ ᱢᱮᱱᱟᱜᱼᱟ, ᱡᱟᱦᱟᱸ ᱫᱤᱥᱚᱢ ᱨᱮᱱᱟᱜ ᱫᱟᱜ ᱟᱢᱟᱜ ᱛᱮᱛᱟᱝ ᱡᱤᱣᱤ ᱛᱤᱨᱯᱤᱛ ᱠᱟᱫᱟᱭ, ᱡᱟᱦᱟᱸ ᱫᱤᱥᱚᱢ ᱨᱮᱱᱟᱜ ᱦᱚᱭ ᱦᱤᱸᱥᱤᱫ ᱟᱢᱟᱜ ᱩᱨᱜᱩᱢ ᱥᱟᱦᱮᱫ ᱨᱮ ᱢᱮᱥᱟ ᱢᱮᱱᱟᱜᱼᱟ, ᱚᱱᱟ ᱫᱤᱥᱚᱢ ᱨᱮᱱᱟᱜ ᱵᱳᱜᱮ ᱵᱟᱹᱲᱤᱡ ᱟᱢᱜᱮ ᱯᱟᱹᱭᱞᱟᱹ ᱟᱹᱦᱤᱵᱷᱟᱹᱵᱤ ᱦᱩᱭᱩᱜ ᱛᱟᱢᱟ᱾ ᱵᱤᱵᱮᱠᱟᱱᱚᱱᱫᱚ ᱴᱷᱮᱱ ᱫᱚ ᱡᱩᱣᱟᱹᱱ ᱠᱚᱫᱚ ᱩᱱᱠᱩ ᱜᱮ, ᱡᱟᱦᱟᱸᱭ ᱫᱤᱞ ᱫᱟᱲᱮ, ᱦᱚᱲᱢᱚ ᱫᱟᱲᱮ, ᱢᱟᱭᱟᱢ ᱫᱟᱲᱮ, ᱥᱤᱠᱷᱱᱟᱹᱛ ᱫᱟᱲᱮ, ᱵᱳᱜᱮ ᱠᱟᱹᱢᱤ ᱨᱮ ᱡᱤᱣᱤ ᱟᱞᱟᱭ ᱨᱮᱱᱟᱜ ᱫᱟᱲᱮ ᱢᱮᱱᱟᱜ ᱛᱟᱠᱚᱣᱟ᱾ ᱡᱟᱦᱟᱸ ᱫᱤᱥᱚᱢ ᱨᱮᱜᱮ ᱡᱩᱣᱟᱹᱱ ᱠᱚ ᱱᱚᱝᱠᱟᱱ ᱫᱟᱲᱮ ᱟᱛᱮᱫ ᱠᱚ ᱡᱩᱢᱤᱫ ᱠᱟᱱᱟ, ᱚᱱᱟ ᱫᱤᱥᱚᱢ ᱨᱮᱱᱟᱜ ᱩᱛᱱᱟᱹᱣ ᱩᱱᱟᱹᱜ ᱧᱮᱞ ᱟᱠᱟᱱᱟ᱾ ᱡᱩᱣᱟᱹᱱ ᱠᱚ ᱴᱷᱮᱱ ᱟᱭ ᱟᱨᱫᱟᱥ, ᱨᱮᱸᱜᱮᱡ ᱱᱟᱪᱟᱨ, ᱚᱵᱩᱡᱽ ᱥᱚᱥᱚᱱᱚᱜ ᱠᱟᱱ ᱢᱟᱹᱱᱢᱤ ᱠᱚᱣᱟᱜ ᱫᱩᱠ ᱟᱯᱮᱭᱟᱜ ᱡᱤᱣᱤ ᱨᱮ ᱵᱩᱴᱩᱧ ᱦᱟᱹᱥᱩ ᱞᱮᱠᱟ ᱟᱹᱭᱠᱟᱹᱣ ᱯᱮ᱾ ᱩᱱᱠᱩᱣᱟᱜ ᱫᱩᱠ ᱧᱮᱞᱛᱮ ᱟᱯᱮᱭᱟᱜ ᱵᱚᱦᱚᱜ ᱜᱷᱩᱨ ᱜᱷᱩᱨᱟᱹᱜ ᱛᱟᱯᱮ ᱢᱟ᱾ ᱩᱱᱠᱩᱣᱟᱜ ᱨᱮᱸᱜᱮᱡ ᱧᱮᱞᱛᱮ ᱟᱯᱮᱭᱟᱜ ᱡᱤᱣᱤ ᱪᱷᱟᱴᱯᱟᱴᱟᱜ ᱛᱟᱯᱮ ᱢᱟ᱾ ᱡᱩᱣᱟᱹᱱ ᱠᱚ ᱴᱷᱮᱱ ᱟᱭᱟᱜ ᱛᱷᱩᱢ ᱛᱟᱦᱮᱸ ᱠᱟᱱᱟ, ᱟᱯᱮ ᱫᱚ ᱢᱟᱨᱟᱝ ᱠᱟᱹᱢᱤ ᱞᱟᱹᱜᱤᱫ ᱯᱮ ᱡᱟᱱᱟᱢ ᱟᱠᱟᱱᱟ᱾ ᱟᱯᱮᱭᱟᱜ ᱡᱚᱥ ᱨᱮ ᱞᱟᱦᱟ ᱤᱫᱤᱜ ᱯᱮ᱾ ᱢᱟᱹᱱᱢᱤ ᱞᱮᱠᱟ ᱢᱟᱹᱱᱢᱤᱜ ᱯᱮ᱾ ᱯᱩᱭᱥᱟᱹ ᱠᱟᱹᱣᱰᱤ ᱫᱚ ᱵᱟᱝ, ᱪᱩᱨᱤᱛ ᱜᱮ ᱢᱟᱨᱟᱝ ᱫᱷᱚᱱ᱾ ᱤᱱᱟᱹᱛᱮ ᱪᱩᱨᱤᱛᱟᱱ ᱫᱤᱞ ᱫᱟᱲᱮ ᱛᱮ ᱠᱮᱴᱮᱡ ᱡᱩᱣᱟᱹᱱ ᱠᱚ ᱟᱛᱮ ᱡᱩᱣᱟᱹᱱ ᱜᱟᱲ ᱛᱮᱭᱟᱨ ᱨᱮᱱᱟᱜ ᱮ ᱨᱤᱠᱟᱹ ᱞᱮᱫᱟᱭ᱾ ᱡᱤᱭᱚᱱ ᱫᱚ ᱥᱩᱫᱷᱩ ᱟᱯᱱᱟᱨᱟᱜ ᱥᱩᱠ ᱞᱟᱹᱜᱤᱫ ᱫᱚ ᱵᱟᱝ, ᱫᱤᱥᱚᱢ ᱞᱟᱹᱜᱤᱫ, ᱫᱤᱥᱚᱢ ᱨᱮᱱ ᱢᱟᱹᱱᱢᱤ ᱠᱚ ᱞᱟᱹᱜᱤᱫ᱾ ᱥᱟᱱᱟᱢ ᱞᱮᱠᱟᱱᱟᱜ ᱫᱩᱠ, ᱥᱟᱱᱟᱢ ᱞᱮᱠᱟᱱᱟᱜ ᱚᱵᱷᱟᱵᱽ ᱞᱟᱜᱟ ᱥᱟᱦᱟ ᱨᱮᱱᱟᱜ ᱫᱟᱲᱮ ᱟᱯᱮ ᱴᱷᱮᱱ ᱢᱮᱱᱟᱜᱼᱟ᱾ ᱡᱩᱣᱟᱹᱱ ᱠᱚ ᱤᱱᱟᱹᱛᱮ ᱞᱮᱛᱟᱲ ᱜᱮ ᱞᱟᱹᱲᱦᱟᱹᱭ ᱞᱟᱹᱜᱤᱫ ᱛᱮᱭᱟᱨ ᱛᱟᱦᱮᱱᱮ ᱢᱮᱛᱟᱫ ᱠᱚ ᱛᱟᱦᱮᱸᱫ᱾ ᱫᱤᱥᱚᱢ ᱯᱷᱩᱨᱜᱟᱹᱞ ᱨᱮᱱᱟᱜ ᱞᱟᱦᱟ ᱠᱷᱚᱱ ᱱᱤᱛᱚᱜ ᱫᱷᱟᱹᱵᱤᱡ ᱡᱟᱦᱟᱸ ᱞᱮᱠᱟᱱᱟᱜ ᱟᱱᱟᱴ ᱨᱮᱜᱮ, ᱡᱟᱦᱟᱸ ᱞᱮᱠᱟᱱᱟᱜ ᱢᱩᱦᱤᱢ ᱚᱠᱛᱮ ᱡᱩᱣᱟᱹᱱ ᱠᱚᱜᱮ ᱞᱟᱦᱟ ᱛᱮᱠᱚ ᱥᱚᱦᱚᱨ ᱥᱮᱴᱮᱨ ᱟᱠᱟᱱᱟ᱾ ᱱᱟᱜᱟᱢ ᱱᱚᱣᱟ ᱨᱮᱱᱟᱜ ᱫᱚ ᱥᱟᱹᱠᱷᱤ ᱞᱮᱠᱟᱛᱮ ᱡᱟᱡᱤᱨᱢᱟᱱ ᱢᱮᱱᱟᱭ ᱜᱮᱭᱟ᱾ ᱡᱟᱦᱟᱸ ᱨᱮᱜᱮ ᱱᱟᱦᱟᱪᱟᱨ, ᱵᱮᱵᱟᱹᱲᱤᱡ ᱧᱮᱞ ᱟᱠᱟᱱᱟ, ᱚᱸᱰᱮ ᱜᱮ ᱡᱩᱣᱟᱹᱱ ᱠᱚᱣᱟᱜ ᱜᱟᱨᱡᱟᱣ ᱯᱨᱚᱛᱤᱵᱟᱫ ᱞᱮᱠᱟᱛᱮ ᱥᱮᱴᱮᱨ ᱟᱠᱟᱱᱟ᱾ ᱫᱤᱥᱚᱢ ᱨᱮ ᱡᱚᱠᱷᱚᱱ ᱜᱮ ᱵᱩᱱᱱᱟᱹ, ᱠᱷᱚᱨᱟ, ᱵᱷᱩᱢᱤᱠᱚᱢᱯᱚ ᱞᱮᱠᱟᱱᱟᱜ ᱯᱨᱟᱠᱨᱤᱛᱤᱠ ᱵᱤᱯᱚᱨᱡᱚᱭ ᱥᱮᱴᱮᱨ ᱞᱮᱱᱟ, ᱩᱱᱜᱮ ᱟᱠᱚᱣᱟᱜ ᱜᱚᱲᱚ ᱥᱚᱯᱚᱦᱚᱫ ᱨᱮᱱᱟᱜ ᱛᱤ ᱠᱚ ᱞᱟᱦᱟ ᱞᱮᱫ ᱛᱟᱠᱚᱣᱟ᱾ ᱢᱟᱹᱱᱢᱤ ᱡᱤᱣᱤ ᱵᱟᱧᱪᱟᱣ ᱞᱟᱹᱜᱤᱫ ᱠᱚ ᱫᱟᱹᱲ ᱠᱷᱟᱸᱡᱚ ᱞᱮᱱᱟ᱾ ᱢᱮᱱ ᱜᱟᱱᱚᱜᱼᱟ, ᱡᱩᱣᱟᱹᱱ ᱠᱚᱜᱮ ᱟᱵᱚᱨᱮᱱ ᱨᱩᱠᱷᱤᱭᱟᱹ ᱠᱚᱨᱛᱟ᱾ ᱫᱤᱥᱚᱢ ᱨᱮᱱᱟᱜ, ᱥᱟᱶᱛᱟ ᱨᱮᱱᱟᱜ ᱵᱷᱟᱹᱞᱟᱹᱭ ᱞᱟᱹᱜᱤᱫ ᱡᱤᱣᱤ ᱟᱞᱟᱭ ᱛᱮᱫᱚ ᱵᱟᱠᱚ ᱯᱟᱹᱪ ᱟᱠᱟᱱᱟ ᱛᱤᱥ ᱦᱚᱸ᱾ ᱟᱨ ᱦᱟᱯᱮᱱ ᱨᱮᱦᱚᱸ ᱵᱟᱝ ᱯᱤᱪᱷᱞᱟᱹ ᱠᱟᱛᱮ ᱞᱟᱦᱟ ᱥᱮᱫ ᱜᱮᱠᱚ ᱴᱟᱰᱮ ᱪᱟᱞᱟᱜᱼᱟ᱾ ᱥᱟᱢᱤ ᱵᱤᱵᱮᱠᱟᱱᱚᱱᱫᱚ ᱦᱩᱭᱩᱜ ᱠᱟᱱᱟᱭ ᱡᱩᱣᱟᱹᱱ ᱵᱷᱟᱨᱚᱛ ᱨᱤᱱᱤᱡ ᱢᱤᱫ ᱯᱨᱚᱛᱤᱠ ᱥᱮ ᱢᱩᱴᱷᱟᱹᱱ᱾ ᱩᱱᱤ ᱫᱤᱥᱚᱢ ᱨᱮᱱᱟᱜ ᱫᱚᱨᱵᱟᱨ ᱨᱮ ᱵᱷᱟᱨᱚᱛ ᱫᱤᱥᱚᱢ ᱟᱹᱰᱤ ᱱᱟᱯᱟᱭ ᱨᱩᱯ ᱛᱮ ᱥᱮᱯᱮᱧ ᱞᱮᱫᱮᱭᱟᱭ᱾ ᱵᱷᱟᱨᱚᱛ ᱨᱮᱱᱟᱜ ᱱᱟᱯᱟᱭ ᱞᱟᱭ ᱞᱟᱠᱪᱟᱨ, ᱟᱹᱨᱤᱪᱟᱹᱞᱤ ᱠᱚ ᱥᱟᱵ ᱨᱟᱠᱟᱵ ᱞᱮᱫᱟᱭ᱾ ᱡᱤᱭᱚᱱ ᱵᱷᱳᱨ ᱢᱟᱹᱱᱢᱤ ᱠᱚᱣᱟᱜ ᱩᱛᱱᱟᱹᱣ ᱞᱟᱹᱜᱤᱫ ᱩᱱᱤ ᱫᱚ ᱡᱚᱦᱚᱲᱮ ᱛᱟᱦᱮᱸ ᱠᱟᱱᱟᱭ᱾ ᱩᱱᱤᱭᱟᱜ ᱠᱟᱛᱷᱟ ᱛᱟᱦᱮᱸ ᱠᱟᱱᱟ, "Do good and be good to people." ᱟᱨᱦᱚᱸ ᱢᱮᱱ ᱞᱮᱫᱟᱭ, "ᱤᱧ ᱩᱱᱤᱜᱮ ᱵᱚᱸᱜᱟ ᱢᱮᱱᱛᱮᱧ ᱢᱟᱱᱟᱣᱮ ᱠᱟᱱᱟ, ᱡᱟᱦᱟᱸᱭ ᱟᱯᱮ ᱢᱟᱹᱱᱢᱤ ᱢᱮᱱᱛᱮ ᱯᱮ ᱦᱚᱦᱚᱣᱟᱭ ᱠᱟᱱᱟ᱾" ᱫᱷᱚᱨᱚᱢ ᱨᱮᱱᱟᱜ ᱯᱷᱟᱨᱟᱠ ᱫᱚ ᱵᱟᱭ ᱵᱟᱲᱟᱭ ᱛᱟᱦᱮᱸᱫ᱾ ᱩᱱᱤᱭᱟᱜ ᱩᱫᱟᱹᱨ ᱟᱹᱦᱤᱵᱷᱟᱹᱵᱤ ᱡᱩᱣᱟᱹᱱ ᱠᱚᱣᱟᱜ ᱡᱤᱣᱤ ᱨᱮ ᱜᱟᱹᱫᱤᱭᱟᱹᱣ ᱞᱮᱱᱠᱷᱟᱱ ᱜᱮ ᱫᱤᱥᱚᱢ ᱨᱮ ᱦᱤᱸᱥᱟᱹ ᱦᱩᱞᱩᱝ ᱢᱩᱪᱟᱹᱫᱚᱜᱼᱟ᱾ ᱢᱮᱱᱠᱷᱟᱱ ᱡᱟᱦᱟᱸ ᱵᱷᱟᱨᱚᱛ ᱫᱤᱥᱚᱢ ᱨᱮᱱᱟᱜ ᱠᱩᱠᱢᱩ ᱟᱭᱟᱜ ᱢᱮᱫ ᱨᱮ ᱡᱷᱟᱞᱠᱟᱣ ᱞᱮᱱᱟ, ᱚᱱᱟ ᱫᱚ ᱡᱟᱹᱱᱤᱡ ᱵᱩᱴᱟᱹ ᱥᱟᱺᱦᱤᱡ ᱫᱚ ᱵᱟᱝ ᱥᱟᱹᱨᱤ ᱞᱮᱱᱟ᱾ ᱛᱮᱦᱮᱧ ᱦᱚᱸ ᱟᱹᱰᱤ ᱥᱮᱫ ᱜᱮ ᱢᱩᱨᱩᱠ ᱫᱚᱥᱟ, ᱨᱮᱸᱜᱮᱡ ᱫᱚᱥᱟ, ᱵᱮᱠᱟᱨ ᱡᱟᱞᱟ, ᱟᱡᱟᱨ ᱡᱟᱞᱟ, ᱟᱸᱫᱷᱟ ᱯᱟᱹᱛᱭᱟᱹᱣ, ᱥᱟᱢᱯᱨᱚᱫᱟᱭᱤᱠᱚᱛᱟ, ᱚᱥᱯᱨᱤᱥᱥᱚᱛᱟ ᱞᱮᱠᱟᱱᱟᱜ ᱧᱩᱛᱟᱹᱛ ᱨᱮᱵᱚᱱ ᱛᱟᱯᱟᱠᱤᱡᱚᱜ ᱠᱟᱱᱟ᱾ ᱟᱹᱰᱤ ᱞᱮᱠᱟᱱᱟᱜ ᱟᱱᱟᱴ ᱱᱟᱹᱲᱤ ᱛᱮᱵᱚᱱ ᱵᱟᱹᱫᱷᱤ ᱮᱥᱮᱫ ᱟᱠᱟᱱᱟ᱾ ᱢᱮᱱᱠᱷᱟᱱ ᱥᱟᱱᱟᱢ ᱞᱮᱠᱟᱱᱟᱜ ᱟᱱᱟᱴ ᱞᱟᱜᱟ ᱥᱟᱦᱟ ᱨᱮᱱᱟᱜ ᱫᱟᱲᱮ ᱱᱩᱠᱩ ᱡᱩᱣᱟᱹᱱ ᱠᱚᱴᱷᱮᱱ ᱢᱮᱱᱟᱜᱼᱟ᱾ ᱱᱮ ᱦᱟᱹᱵᱤᱡ ᱛᱮ ᱟᱹᱰᱤ ᱜᱟᱱ ᱮᱴᱠᱮᱴᱚᱬᱮ ᱟᱬᱜᱚ ᱨᱟᱠᱟᱵ ᱛᱟᱞᱟ ᱛᱮᱵᱚᱱ ᱞᱟᱦᱟ ᱦᱮᱡ ᱟᱠᱟᱱᱟ᱾ ᱚᱠᱟ ᱥᱚᱢᱚᱭ ᱫᱩᱠ ᱛᱮᱵᱚᱱ ᱫᱟᱸᱫᱷᱮᱨ ᱞᱮᱱᱟ, ᱟᱵᱟᱨ ᱚᱠᱟ ᱚᱠᱛᱮ ᱨᱟᱹᱥᱠᱟᱹ ᱛᱮᱵᱚᱱ ᱡᱷᱩᱨ ᱞᱮᱱᱟ᱾ ᱟᱹᱰᱤ ᱫᱷᱟᱣ ᱫᱤᱥᱚᱢ ᱨᱮᱱ, ᱫᱤᱥᱚᱢ ᱵᱟᱦᱨᱮ ᱨᱮᱱ ᱢᱟᱹᱱᱢᱤ ᱠᱚᱣᱟᱜ ᱵᱮᱵᱟᱹᱲᱤᱡ ᱠᱟᱹᱢᱤ ᱦᱚᱨᱟᱛᱮ ᱫᱤᱥᱚᱢ ᱨᱮᱱᱟᱜ ᱡᱩᱢᱤᱫ ᱫᱟᱲᱮ ᱨᱚᱪᱚᱫ ᱞᱮᱱᱟ᱾ ᱥᱟᱢᱯᱨᱚᱫᱟᱭᱤᱠ ᱛᱟᱯᱟᱢ ᱛᱮ ᱫᱤᱥᱚᱢ ᱨᱮᱱᱟᱜ ᱦᱟᱥᱟ ᱫᱷᱩᱲᱤ ᱞᱚᱦᱚᱫ ᱞᱮᱱᱟ᱾ ᱟᱹᱰᱤ ᱜᱟᱱ ᱴᱚᱴᱷᱟ ᱨᱮ ᱢᱟᱹᱱᱢᱤ ᱵᱟᱨ ᱵᱮᱲᱟ ᱞᱟᱡ ᱯᱮᱨᱮᱡ ᱱᱤᱛᱚᱜ ᱡᱚᱢ ᱵᱟᱠᱚ ᱧᱟᱢ ᱮᱫᱟ᱾ ᱟᱹᱰᱤ ᱜᱟᱱ ᱢᱟᱹᱱᱢᱤ ᱥᱤᱠᱷᱱᱟᱹᱛ ᱨᱮᱱᱟᱜ ᱢᱟᱨᱥᱟᱞ ᱵᱟᱹᱛᱤ ᱠᱷᱚᱱ ᱠᱚ ᱪᱷᱩᱰᱟᱹᱨ ᱠᱟᱱᱟ᱾ ᱞᱚᱭᱟ ᱜᱤᱫᱽᱨᱟᱹ ᱠᱚ ᱯᱟᱲᱦᱟᱣ ᱵᱟᱹᱜᱤ ᱠᱟᱛᱮ ᱨᱮᱸᱜᱮᱡ ᱡᱟᱞᱟ ᱡᱟᱦᱟᱸ ᱠᱚᱨᱮ ᱞᱟᱜᱟᱲᱤᱭᱟᱹ ᱞᱮᱠᱟ ᱠᱚ ᱠᱟᱹᱢᱤ ᱡᱚᱝ ᱠᱟᱱᱟ ᱟᱨ ᱡᱤᱭᱚᱱ ᱠᱚ ᱠᱷᱟᱸᱰᱟᱣᱮᱫ ᱛᱟᱠᱚᱣᱟ᱾ ᱡᱚᱢᱟᱜ ᱨᱮᱱᱟᱜ ᱚᱵᱷᱟᱵ ᱛᱮ ᱦᱟᱢᱟᱞ ᱦᱚᱲᱢᱚ ᱮᱸᱜᱟᱛ ᱠᱷᱚᱱ ᱦᱚᱵᱚᱨ ᱨᱤᱱᱤᱡ ᱵᱟᱞᱮ ᱜᱤᱫᱽᱨᱟᱹ ᱦᱚᱸ ᱚᱯᱩᱥᱴᱤ ᱛᱮ ᱵᱷᱩᱜᱟᱹᱜ ᱠᱟᱱᱟᱭ᱾ ᱵᱤᱵᱮᱠᱟᱱᱚᱱᱫᱚ ᱛᱤᱨᱞᱟᱹ ᱦᱚᱯᱚᱱ ᱠᱚᱣᱟᱜ ᱥᱤᱠᱷᱱᱟᱹᱛ ᱨᱮᱦᱚᱸ ᱡᱳᱨ ᱮᱢ ᱞᱮᱫᱟᱭ᱾ ᱛᱤᱨᱞᱟᱹ ᱦᱚᱯᱚᱱᱟᱜ ᱩᱛᱱᱟᱹᱣ ᱵᱟᱝ ᱦᱩᱭ ᱞᱮᱱᱠᱷᱟᱱ ᱡᱟᱦᱟᱸ ᱞᱮᱠᱟᱱ ᱫᱤᱥᱚᱢ ᱨᱮᱦᱚᱸ ᱩᱛᱱᱟᱹᱣ ᱵᱟᱝ ᱦᱩᱭ ᱫᱟᱲᱮᱭᱟᱜᱼᱟ᱾ ᱮᱠᱮᱱ ᱠᱚᱲᱟ ᱦᱚᱯᱚᱱᱟᱜ ᱥᱤᱠᱷᱱᱟᱹᱛ ᱥᱩᱢᱩᱝ ᱛᱮᱫᱚ ᱵᱟᱝ, ᱠᱩᱲᱤ ᱦᱚᱯᱚᱱ ᱦᱚᱸᱠᱚ ᱥᱤᱠᱷᱱᱟᱹᱛ ᱨᱮᱱᱟᱜ ᱟᱠᱷᱲᱟ ᱨᱮᱠᱚ ᱥᱚᱦᱚᱨ ᱥᱮᱴᱮᱨᱚᱜ ᱢᱟ, ᱱᱚᱣᱟ ᱟᱡ ᱮ ᱞᱟᱹᱭ ᱞᱮᱫᱟᱭ᱾ ᱠᱚᱲᱟ ᱦᱚᱯᱚᱱ ᱟᱨ ᱠᱩᱲᱤ ᱦᱚᱯᱚᱱᱟᱜ ᱥᱤᱠᱷᱱᱟᱹᱛ ᱫᱚ ᱩᱱᱤ ᱥᱚᱢᱟᱡᱽ ᱨᱩᱯᱤ ᱪᱮᱬᱮᱭᱟᱜ ᱵᱟᱨᱭᱟ ᱯᱷᱟᱹᱠᱲᱟᱹᱜ ᱥᱟᱞᱟᱜ ᱮ ᱛᱩᱞᱩᱡ ᱞᱮᱫᱟᱭ᱾ ᱪᱮᱬᱮ ᱪᱮᱫ ᱞᱮᱠᱟ ᱢᱤᱫᱴᱟᱝ ᱯᱷᱟᱹᱠᱲᱟᱹᱜ ᱚᱪᱚᱞ ᱞᱮᱱᱠᱷᱟᱱ ᱵᱟᱭ ᱩᱰᱟᱹᱣ ᱨᱟᱠᱟᱵ ᱫᱟᱲᱮᱭᱟᱜᱼᱟᱭ, ᱚᱱᱠᱟᱜᱮ ᱛᱤᱨᱞᱟᱹ ᱦᱚᱯᱚᱱᱟᱜ ᱥᱤᱠᱷᱱᱟᱹᱛ ᱵᱟᱝᱠᱷᱟᱱ ᱫᱤᱥᱚᱢ ᱛᱤᱥ ᱦᱚᱸ ᱵᱟᱭ ᱛᱤᱸᱜᱩ ᱠᱮᱴᱮᱡ ᱫᱟᱲᱮᱭᱟᱜᱼᱟᱭ᱾ ᱚᱱᱟ ᱥᱟᱶᱛᱮ ᱛᱤᱨᱞᱟᱹ ᱠᱚᱦᱚᱸ ᱟᱠᱚᱣᱟᱜ ᱢᱟᱹᱱ ᱢᱚᱨᱡᱟᱫᱟ ᱵᱟᱹᱡᱟᱹᱭ ᱫᱚᱦᱚᱭ ᱢᱮᱱ ᱟᱠᱟᱫᱟᱭ᱾ ᱪᱮᱫᱟᱜ ᱥᱮ ᱮᱸᱜᱟᱛ ᱵᱟᱭ ᱵᱳᱜᱮ ᱞᱮᱱᱠᱷᱟᱱ ᱥᱟᱶᱛᱟ ᱵᱳᱜᱮ ᱜᱤᱫᱽᱨᱟᱹ ᱵᱟᱭ ᱧᱟᱢᱮᱭᱟ᱾ ᱥᱟᱢᱤᱡᱤ ᱡᱟᱦᱟᱸ ᱦᱚᱨ ᱰᱟᱦᱟᱨ ᱠᱚᱭ ᱩᱫᱩᱜ ᱦᱚᱴᱚ ᱟᱠᱟᱫᱟᱭ, ᱚᱱᱟ ᱰᱟᱦᱟᱨ ᱜᱮ ᱱᱮᱛᱟᱨ ᱡᱩᱣᱟᱹᱱ ᱠᱚᱣᱟᱜ ᱰᱟᱦᱟᱨ ᱦᱩᱭ ᱞᱟᱹᱠᱛᱤ ᱠᱟᱱᱟ᱾ ᱩᱱᱤᱭᱟᱜ ᱟᱹᱦᱤᱵᱷᱟᱹᱵᱤ ᱛᱮ ᱩᱫᱽᱜᱟᱹᱣ ᱞᱮᱱᱠᱷᱟᱱ ᱜᱮ ᱨᱤᱞᱟᱹᱢᱟᱞᱟ ᱥᱟᱢᱟᱱᱚᱢ ᱵᱷᱟᱨᱚᱛ ᱫᱤᱥᱚᱢ ᱨᱮᱱᱟᱜ ᱢᱩᱴᱷᱟᱹᱱ ᱵᱚᱱ ᱧᱮᱞ ᱧᱟᱢᱟ᱾ ᱡᱟᱹᱛ, ᱯᱟᱹᱨᱤᱥ, ᱫᱷᱚᱨᱚᱢ ᱨᱮᱱᱟᱜ ᱵᱷᱮᱜᱟᱨ ᱵᱟᱝ ᱫᱤᱥᱟᱹ ᱠᱟᱛᱮ ᱢᱤᱫ ᱢᱚᱱᱮ ᱢᱤᱫ ᱡᱤᱣᱤ, ᱢᱤᱫ ᱡᱟᱹᱛᱤ ᱢᱤᱫ ᱡᱤᱣᱤ ᱟᱛᱮ ᱫᱤᱥᱚᱢ ᱨᱮᱱᱟᱜ ᱵᱷᱟᱹᱞᱟᱹᱭ ᱠᱟᱹᱢᱤ ᱨᱮ ᱡᱩᱦᱟᱹᱱ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱫᱤᱥᱚᱢ ᱨᱮᱱ ᱥᱟᱱᱟᱢ ᱟᱥᱟ ᱵᱷᱚᱨᱥᱟ ᱦᱩᱭᱩᱜ ᱠᱟᱱᱟ ᱠᱚ ᱱᱩᱠᱩ ᱡᱩᱣᱟᱹᱱ ᱠᱚᱜᱮ᱾ ᱡᱩᱣᱟᱹᱱ ᱯᱤᱲᱦᱤ ᱠᱚ ᱦᱩᱭᱩᱜ ᱠᱟᱱᱟ ᱫᱤᱥᱚᱢ ᱨᱮᱱ ᱢᱤᱫ ᱡᱩᱯᱟᱹᱛᱤ᱾ ᱩᱱᱠᱩ ᱵᱟᱹᱜᱤ ᱠᱟᱛᱮ ᱫᱤᱥᱚᱢ ᱛᱚᱨᱟᱣ ᱨᱟᱠᱟᱵ ᱨᱮᱱᱟᱜ ᱠᱩᱠᱢᱩ ᱧᱮᱞ ᱦᱚᱸ ᱡᱟᱹᱱᱤᱡ ᱟᱡᱷᱟᱴ ᱜᱮᱭᱟ᱾ ᱱᱤᱛᱚᱜ ᱫᱤᱥᱚᱢ ᱨᱮᱱᱟᱜ ᱩᱛᱱᱟᱹᱣ ᱟᱸᱲᱟᱨ ᱫᱚ ᱡᱩᱣᱟᱹᱱ ᱯᱤᱲᱦᱤ ᱠᱚᱣᱟᱜ ᱛᱟᱨᱮᱱ ᱨᱮᱜᱮ ᱞᱟᱫᱮ ᱛᱟᱦᱮᱸᱭᱮᱱᱟ᱾ ᱢᱩᱪᱟᱹᱫ ᱨᱮ ᱢᱮᱱ ᱜᱟᱱᱚᱜᱼᱟ, ᱫᱤᱥᱚᱢ ᱨᱮᱱᱟᱜ ᱩᱛᱱᱟᱹᱣ ᱟᱨ ᱵᱟᱝ ᱩᱛᱱᱟᱹᱣ ᱡᱩᱣᱟᱹᱱ ᱠᱚᱣᱟᱜ ᱛᱤ ᱛᱟᱞᱠᱷᱟ ᱨᱮ ᱥᱮᱯᱮᱧ ᱢᱮᱱᱟᱜᱼᱟ᱾ ᱟᱸᱡᱚᱢ ᱠᱮᱫ ᱛᱟᱵᱚᱱᱟᱯᱮ ᱱᱤᱭᱩ ᱤᱱᱰᱤᱭᱟ ᱭᱚᱝ ᱤᱱᱰᱤᱭᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱮᱵᱟᱥᱤᱥ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱚᱫᱽᱢᱚᱞᱳᱪᱚᱱ ᱵᱮᱥᱨᱟᱣᱟᱜ ᱞᱟᱜᱽᱲᱮ ᱥᱮᱨᱮᱧ᱾ ᱪᱮᱫᱟᱜ ᱢᱟ ᱢᱮᱱᱟ, ᱧᱮᱞ ᱜᱮ ᱪᱟᱝ ᱥᱟᱱᱟᱧᱟ, ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ, ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱭᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱭᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱦᱚᱸ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱦᱚᱸ ᱥᱤᱥᱤᱨ ᱥᱟᱱᱟᱭᱟ᱾ ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱦᱚᱸ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱦᱚᱸ ᱥᱤᱥᱤᱨ ᱥᱟᱱᱟᱭᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱟᱯᱩᱢᱩᱱᱤ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ ᱟᱨ ᱱᱚᱨᱮᱱᱫᱨᱚᱱᱟᱛᱷ ᱦᱮᱢᱵᱨᱚᱢᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱵᱩᱫᱽᱫᱷᱮᱥᱥᱚᱨ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾